ᱚᱯᱚᱨ ᱠᱟᱥᱴ ᱨᱤᱱᱤᱡ ᱢᱤᱫᱴᱟᱝ ᱢᱟᱥᱴᱚᱨᱟᱱᱤ ᱠᱩᱲᱤ ᱜᱤᱫᱟᱹᱨ ᱠᱚ, ᱦᱩᱰᱤᱧ ᱦᱩᱰᱤᱧ ᱟᱹᱫᱤᱵᱟᱹᱥᱤ ᱠᱩᱲᱤ ᱜᱤᱫᱟᱹᱨ ᱠᱚ ᱥᱠᱩᱞ ᱨᱮ ᱱᱚᱝᱠᱟᱭ ᱫᱟᱞ ᱠᱮᱫ ᱠᱚᱣᱟ, ᱫᱟᱞ ᱛᱟᱭᱚᱢ ᱩᱱᱤ ᱦᱚᱥᱯᱤᱴᱟᱞ ᱦᱚᱸ ᱵᱟᱭ ᱤᱫᱤ ᱞᱮᱫ ᱠᱚᱣᱟ᱾ ᱱᱚᱝᱠᱟᱱ ᱪᱤᱛᱟᱹᱨ ᱥᱟᱢᱟᱝ ᱛᱮ ᱦᱮᱡ ᱟᱠᱟᱱᱟ, ᱡᱟᱦᱟᱸ ᱫᱚ ᱢᱤᱫᱴᱟᱝ ᱟᱹᱫᱤᱵᱟᱹᱥᱤ ᱮᱨᱤᱭᱟ ᱠᱷᱚᱱᱟᱜ ᱵᱤᱡᱮᱯᱤ ᱥᱚᱨᱠᱟᱨ ᱪᱮ ᱢᱳᱦᱚᱱ ᱥᱚᱨᱠᱟᱨ ᱞᱟᱹᱜᱤᱫ ᱟᱹᱰᱤ ᱢᱟᱨᱟᱝ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱡᱚᱥᱤᱯᱩᱨ ᱟᱝᱜᱟᱨᱯᱟᱫᱟ ᱨᱮᱱᱟᱝ ᱱᱚᱣᱟ ᱢᱤᱫ ᱥᱠᱩᱞ ᱠᱟᱱᱟ, ᱡᱟᱦᱟᱸ ᱱᱚᱣᱟ ᱯᱮᱯᱟᱨ ᱠᱚᱴᱤᱝ ᱯᱮ ᱧᱮᱞᱮᱜᱼᱟ᱾ ᱚᱱᱟ ᱥᱠᱩᱞ ᱢᱤᱫᱴᱟᱝ ᱦᱳᱥᱴᱮᱞ ᱠᱟᱱᱟ, ᱚᱸᱰᱮ ᱟᱹᱫᱤᱵᱟᱹᱥᱤ ᱜᱤᱫᱟᱹᱨ ᱠᱚ ᱛᱟᱦᱮᱱ ᱠᱟᱱᱟ᱾ ᱚᱸᱰᱮ ᱠᱷᱚᱲᱤᱭᱟ ᱟᱨ ᱟᱹᱫᱤᱵᱟᱹᱥᱤ ᱜᱤᱫᱟᱹᱨ ᱧᱩᱛᱩᱢ ᱛᱮ ᱚᱱᱟ ᱦᱳᱥᱴᱮᱞ ᱵᱮᱱᱟᱣ ᱟᱠᱟᱱᱟ, ᱢᱮᱱᱠᱷᱟᱱ ᱦᱟᱭ ᱥᱠᱩᱞ ᱠᱟᱱᱟ᱾ ᱚᱸᱰᱮ ᱜᱮ ᱢᱤᱫᱴᱟᱝ ᱢᱟᱥᱴᱚᱨᱟᱱᱤ, ᱡᱟᱦᱟᱸ ᱫᱚ ᱢᱚᱧᱡᱩᱞᱚᱛᱟ ᱥᱟᱦᱩ ᱢᱮᱱᱛᱮ ᱧᱩᱛᱩᱢ ᱛᱟᱭ, ᱩᱱᱤ ᱜᱤᱫᱟᱹᱨ ᱠᱚ ᱴᱷᱤᱠ ᱛᱮ ᱡᱚᱢ ᱦᱚᱸ ᱵᱟᱭ ᱮᱢᱟ ᱠᱚ ᱠᱟᱱᱟ᱾ ᱦᱳᱥᱴᱮᱞ ᱫᱟᱭᱤᱛᱛᱚ ᱨᱮ ᱢᱮᱱᱟᱜ ᱟᱠᱟᱫᱮᱭᱟ, ᱡᱚᱢ ᱦᱚᱸ ᱴᱷᱤᱠ ᱛᱮ ᱵᱟᱭ ᱮᱢᱟ ᱠᱚ ᱠᱟᱱᱟ᱾ ᱮᱱᱠᱷᱟᱱ ᱩᱱᱠᱩ ᱜᱤᱫᱟᱹᱨ ᱚᱱᱟ ᱥᱠᱩᱞ ᱨᱮᱱ ᱦᱮᱰᱢᱟᱥᱴᱚᱨ ᱢᱤᱫᱴᱟᱝ ᱥᱟᱱᱛᱟᱲ ᱦᱚᱲ ᱜᱮ ᱢᱮᱱᱟᱜ ᱟᱠᱟᱫᱮᱭᱟ, ᱩᱱᱤ ᱴᱷᱮᱱ ᱠᱚ ᱚᱵᱷᱤᱡᱳᱜᱽ ᱠᱮᱜᱼᱟ᱾ ᱚᱸᱰᱮ ᱠᱚ ᱚᱵᱷᱤᱡᱳᱜᱽ ᱠᱮᱫ ᱛᱟᱭᱚᱢ ᱩᱱᱤ ᱢᱟᱥᱴᱚᱨᱟᱱᱤ, ᱡᱟᱦᱟᱸ ᱫᱚ ᱨᱟᱹᱜᱤ ᱛᱮ ᱢᱤᱫᱴᱟᱝ ᱯᱟᱜᱽᱞᱟᱭ ᱵᱮᱱᱟᱣ ᱩᱛᱟᱹᱨ ᱞᱮᱱᱟ, ᱟᱫᱚ ᱤᱧᱟᱹᱜ ᱵᱤᱨᱳᱫᱷ ᱨᱮ ᱚᱵᱷᱤᱡᱳᱜᱽ ᱥᱮᱱ ᱮᱱᱟ᱾ ᱡᱟᱦᱟᱸ ᱞᱮᱠᱟ ᱜᱤᱫᱟᱹᱨ ᱠᱚ ᱦᱮᱡ ᱟᱠᱟᱱᱟ, ᱩᱱᱠᱩ ᱥᱚᱠᱛᱚᱭ ᱫᱟᱞ ᱟᱠᱟᱫ ᱠᱚᱣᱟ, ᱦᱩᱰᱤᱧ ᱦᱩᱰᱤᱧ ᱠᱩᱲᱤ ᱜᱤᱫᱟᱹᱨ ᱠᱚ ᱟᱹᱰᱤ ᱥᱚᱠᱛᱚᱭ ᱫᱟᱞ ᱟᱠᱟᱫ ᱠᱚᱣᱟ᱾ ᱢᱤᱫ ᱦᱚᱲ ᱦᱚᱸ ᱵᱟᱝ, ᱵᱟᱨ ᱦᱚᱲ ᱦᱚᱸ ᱵᱟᱝ, 14 ᱡᱚᱱᱮ ᱫᱟᱞ ᱠᱮᱫ ᱠᱚᱣᱟ᱾ 14 ᱡᱚᱱ ᱜᱤᱫᱟᱹᱨ ᱱᱚᱝᱠᱟᱭ ᱫᱟᱞ ᱠᱮᱫ ᱠᱚᱣᱟ ᱟᱨ ᱦᱚᱥᱯᱤᱴᱟᱞ ᱦᱚᱸ ᱵᱟᱭ ᱤᱫᱤ ᱞᱮᱫ ᱠᱚᱣᱟ᱾ ᱚᱠᱟ ᱞᱮᱠᱟᱛᱮ ᱪᱚᱝ ᱥᱤᱠᱠᱷᱟ ᱚᱫᱷᱤᱠᱟᱨᱤ ᱠᱚ, ᱩᱯᱚᱨ ᱚᱫᱷᱤᱠᱟᱨᱤ ᱠᱚ, ᱪᱮᱛᱟᱱ ᱢᱚᱦᱚᱞ ᱨᱮᱱ ᱚᱫᱷᱤᱠᱟᱨᱤ ᱠᱚᱠᱚ ᱵᱟᱲᱟᱭ ᱧᱟᱢ ᱠᱮᱜᱼᱟ ᱟᱨ ᱚᱸᱰᱮ ᱠᱚ ᱦᱮᱡ ᱮᱱᱟ ᱦᱚᱴᱟᱛ ᱟᱨ ᱠᱚ ᱛᱚᱫᱚᱱᱛ ᱠᱮᱜᱼᱟ, ᱛᱚᱵᱮ ᱮᱱᱟᱝ ᱱᱚᱣᱟ ᱜᱷᱚᱴᱚᱱᱟ ᱥᱟᱢᱟᱝ ᱛᱮ ᱦᱮᱡ ᱟᱠᱟᱱᱟ᱾ ᱢᱮᱱᱠᱷᱟᱱ ᱢᱤᱫᱴᱟᱝ ᱟᱹᱫᱤᱵᱟᱹᱥᱤ ᱜᱤᱫᱟᱹᱨ ᱠᱚ ᱴᱷᱤᱠ ᱛᱮ ᱡᱚᱢ ᱵᱟᱭ ᱮᱢᱟ ᱠᱚ ᱠᱟᱱᱟ, ᱚᱱᱟ ᱞᱟᱹᱜᱤᱫ ᱠᱚ ᱠᱚᱢᱯᱞᱮᱱᱮᱜᱼᱟ ᱟᱨ ᱠᱚᱢᱯᱞᱮᱱ ᱠᱮᱫ ᱠᱷᱟᱱ ᱠᱚ ᱩᱱᱠᱩ ᱜᱤᱫᱟᱹᱨ ᱨᱟᱹᱜᱤ ᱛᱮ ᱥᱚᱠᱛᱚᱭ ᱫᱟᱞᱮᱫ ᱠᱚᱣᱟ᱾ ᱚᱠᱟ ᱞᱮᱠᱟᱱ ᱢᱟᱱᱚᱥᱤᱠᱛᱟ ᱨᱤᱱ ᱦᱚᱲ ᱠᱟᱱᱟᱭ? ᱟᱨ ᱩᱱᱤ ᱱᱚᱣᱟ ᱠᱩᱠᱞᱤ ᱨᱟᱠᱟᱵᱟ, ᱢᱤᱫᱴᱟᱝ ᱟᱹᱫᱤᱵᱟᱹᱥᱤ ᱮᱨᱤᱭᱟ ᱨᱮ, ᱟᱹᱫᱤᱵᱟᱹᱥᱤ ᱦᱳᱥᱴᱮᱞ ᱨᱮ ᱩᱱᱤ ᱢᱤᱫᱴᱟᱝ ᱚᱬᱚ ᱟᱹᱫᱤᱵᱟᱹᱥᱤ ᱱᱚᱝᱠᱟᱱ ᱢᱟᱱᱚᱥᱤᱠᱛᱟ, ᱦᱤᱱᱚ ᱢᱟᱱᱚᱥᱤᱠᱛᱟ ᱨᱤᱱ ᱦᱚᱲ ᱱᱚᱰᱮ ᱚᱠᱟ ᱞᱮᱠᱟ ᱪᱟᱹᱠᱨᱤ ᱨᱮ ᱢᱮᱱᱟᱜ ᱟᱠᱟᱫᱮᱭᱟ? ᱟᱵᱚ ᱵᱟᱲᱟᱭ ᱟᱠᱟᱫ ᱥᱟᱫᱷᱟᱨᱚᱱ ᱵᱷᱟᱵᱽ ᱨᱮ ᱢᱟᱥᱴᱚᱨ ᱠᱚ ᱟᱠᱚ ᱱᱤᱡᱚᱨ ᱱᱤᱡᱚᱨ ᱮᱨᱤᱭᱟ ᱨᱮᱠᱚ ᱪᱟᱹᱠᱨᱤᱭᱟ, ᱢᱮᱱᱠᱷᱟᱱ ᱱᱩᱭ ᱢᱤᱫᱴᱟᱝ ᱚᱫᱚᱨ ᱠᱟᱥᱴ ᱦᱩᱭ ᱠᱟᱛᱮᱫ, ᱚᱯᱚᱨ ᱠᱟᱥᱴ ᱦᱩᱭ ᱠᱟᱛᱮᱫ, ᱟᱹᱫᱤᱵᱟᱹᱥᱤ ᱠᱚ ᱯᱨᱚᱛᱤ ᱦᱤᱨᱠᱟᱹ ᱢᱚᱱᱮ ᱵᱷᱟᱵᱽ ᱫᱚᱦᱚ ᱠᱟᱛᱮᱫ ᱱᱚᱰᱮ ᱯᱳᱥᱴᱤᱝ ᱠᱚ ᱮᱢᱟ ᱟᱠᱟᱫᱮᱭᱟ ᱟᱨ ᱱᱩᱠᱩ ᱜᱤᱫᱟᱹᱨ ᱱᱚᱝᱠᱟᱭ ᱥᱟᱥᱚᱱ ᱟᱹᱜᱩᱭᱮᱫ ᱠᱚᱣᱟ᱾ ᱛᱤᱱᱟᱹᱜ ᱫᱤᱱ ᱠᱷᱚᱱ ᱪᱚ ᱱᱚᱝᱠᱟᱭ ᱥᱟᱥᱚᱱ ᱟᱹᱜᱩᱭᱮᱫ ᱠᱚᱣᱟ, ᱫᱟᱞ ᱛᱚᱞ ᱟᱹᱜᱩᱭᱮᱫ ᱠᱚᱣᱟᱭ, ᱢᱮᱱᱠᱷᱟᱱ ᱱᱚᱣᱟ ᱠᱟᱛᱷᱟ ᱱᱤᱛᱚᱝ ᱮᱱᱟᱝ ᱵᱟᱲᱟᱭᱚᱜ ᱠᱟᱱᱟ ᱟᱨ ᱟᱡ ᱪᱮᱛᱟᱱ ᱨᱮ ᱠᱟᱨᱡᱟᱱᱩᱥᱴᱷᱟᱱ ᱤᱫᱤᱭᱟᱠᱟᱱᱟ᱾ ᱢᱮᱱᱠᱷᱟᱱ ᱢᱤᱫᱴᱟᱝ ᱢᱚᱭᱩᱨᱵᱷᱚᱸᱡᱽ ᱞᱮᱠᱟᱱ ᱦᱚᱱᱚᱛ ᱨᱮ, ᱡᱟᱦᱟᱸ ᱨᱮ ᱟᱹᱫᱤᱵᱟᱹᱥᱤ ᱦᱚᱲ ᱵᱤᱥᱛᱤ ᱢᱮᱱᱟᱜ ᱟᱠᱟᱫ ᱠᱚᱣᱟ, ᱚᱸᱰᱮ ᱢᱤᱫᱴᱟᱝ ᱚᱬᱚ ᱟᱹᱫᱤᱵᱟᱹᱥᱤ ᱦᱚᱲ ᱢᱟᱥᱴᱚᱨ ᱠᱟᱛᱮ ᱜᱤᱫᱽᱨᱟᱹ ᱠᱚ ᱱᱚᱝᱠᱟ ᱱᱟᱦᱟᱪᱟᱨ ᱮ ᱪᱟᱹᱞᱩᱭᱮᱫᱼᱟ ᱢᱮᱱᱫᱚ ᱟᱹᱫᱤᱵᱟᱹᱥᱤ ᱠᱚ ᱞᱟᱹᱜᱤᱫ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱱᱚᱝᱠᱟᱱ ᱜᱷᱚᱴᱚᱱᱟ ᱵᱟᱨᱚᱢᱵᱟᱨ ᱥᱟᱢᱟᱝ ᱛᱮ ᱦᱤᱡᱩᱜ ᱠᱟᱱᱟ᱾ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱵᱟᱨᱚᱢᱵᱟᱨ ᱥᱟᱢᱟᱝ ᱛᱮ ᱦᱤᱡᱩᱜ ᱠᱟᱱᱟ᱾ ᱨᱟᱭᱨᱚᱝᱯᱩᱨ ᱨᱮ ᱜᱤᱫᱽᱨᱟᱹ ᱠᱚ ᱫᱟᱞ ᱠᱮᱫ ᱠᱚᱣᱟ, ᱦᱚᱨ ᱛᱮ ᱪᱟᱞᱟᱜ ᱜᱤᱫᱟᱹᱨ᱾ ᱵᱟᱨᱤᱯᱚᱫᱟ ᱨᱮ ᱠᱚᱞᱮᱡᱽ ᱜᱤᱫᱟᱹᱨ ᱫᱟᱞ ᱠᱚ ᱡᱚᱢ ᱠᱮᱜᱼᱟ᱾ ᱟᱨᱦᱚᱸ ᱱᱩᱠᱩ ᱦᱩᱰᱤᱧ ᱦᱩᱰᱤᱧ ᱜᱤᱫᱟᱹᱨ ᱦᱚᱸ ᱵᱟᱝ ᱠᱚ ᱟᱲᱟᱜᱮᱫ ᱠᱚᱣᱟ᱾ ᱱᱚᱝᱠᱟ ᱟᱹᱰᱤᱜᱟᱱ ᱜᱷᱚᱴᱚᱱᱟ ᱦᱩᱭ ᱟᱠᱟᱱᱟ, ᱮᱱᱛᱮ ᱨᱮᱦᱚᱸ ᱪᱮᱫ ᱦᱚᱸ ᱵᱟᱭ ᱯᱚᱨᱤᱵᱚᱨᱛᱚᱱ ᱟᱠᱟᱱᱟ᱾ ᱱᱩᱠᱩ ᱪᱮᱛᱟᱱ ᱨᱮ ᱠᱚᱴᱷᱳᱨ ᱠᱟᱨᱡᱟᱱᱩᱥᱴᱷᱟᱱ ᱵᱟᱭ ᱤᱫᱤ ᱟᱠᱟᱱᱟ᱾ ᱠᱟᱨᱡᱟᱱᱩᱥᱴᱷᱟᱱ ᱤᱫᱤᱜ ᱠᱟᱱ ᱨᱮᱦᱚᱸ ᱜᱮ ᱱᱩᱠᱩ ᱵᱟᱝ ᱠᱚ ᱵᱚᱨᱚᱜ ᱠᱟᱱᱟ ᱟᱨ ᱱᱚᱝᱠᱟᱱ ᱠᱟᱹᱢᱤ ᱠᱚ ᱠᱟᱹᱢᱤᱭᱮᱫ ᱜᱮᱭᱟ᱾ ᱢᱮᱱᱠᱷᱟᱱ ᱟᱹᱫᱤᱵᱟᱹᱥᱤ ᱮᱨᱤᱭᱟ ᱨᱮ ᱱᱚᱝᱠᱟᱱ ᱠᱟᱹᱢᱤ, ᱱᱚᱝᱠᱟᱱ ᱜᱷᱚᱴᱚᱱ ᱟᱹᱫᱤᱵᱟᱹᱥᱤ ᱠᱚ ᱞᱟᱹᱜᱤᱫ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱱᱟ ᱦᱚᱸ ᱢᱤᱫᱴᱟᱝ ᱟᱹᱫᱤᱵᱟᱹᱥᱤ ᱢᱩᱠᱷᱭᱚᱢᱚᱱᱛᱨᱤ ᱢᱮᱱᱟᱜ ᱟᱠᱟᱫᱮᱭᱟ ᱟᱨ ᱟᱡ ᱛᱟᱦᱮᱱ ᱛᱩᱞᱩᱡ ᱟᱹᱫᱤᱵᱟᱹᱥᱤ ᱪᱮᱛᱟᱱ ᱨᱮᱜᱮ ᱱᱚᱝᱠᱟᱱ ᱱᱟᱦᱟᱪᱟᱨ ᱢᱩᱠᱷᱭᱚᱢᱚᱱᱛᱨᱤ ᱞᱟᱹᱜᱤᱫ ᱦᱚᱸ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱢᱮᱱᱠᱷᱟᱱ ᱱᱚᱣᱟ ᱜᱷᱚᱴᱚᱱ 5 ᱢᱟᱦᱟ ᱜᱟᱱ ᱦᱩᱭ ᱜᱚᱫ ᱮᱱᱟ, ᱡᱟᱦᱟᱸ ᱯᱮᱯᱚᱨ ᱨᱮ ᱚᱰᱚᱠ ᱟᱠᱟᱱᱟ 23 ᱛᱟᱹᱨᱤᱠᱷ ᱦᱤᱞᱳᱜ, ᱚᱱᱟ ᱵᱟᱨᱥᱤᱧ ᱜᱟᱱ ᱢᱟᱲᱟᱝ ᱨᱮᱱᱟᱜ ᱠᱟᱛᱷᱟ ᱠᱟᱱᱟ᱾ ᱡᱩᱫᱤ ᱪᱮᱛᱟᱱ ᱢᱚᱦᱚᱞ ᱨᱤᱱ ᱚᱫᱷᱤᱠᱟᱨᱤ ᱠᱚ ᱵᱟᱝ ᱠᱚ ᱵᱟᱲᱟᱭ ᱠᱮᱭᱟ, ᱢᱮᱱᱠᱷᱟᱱ ᱩᱱᱠᱩ ᱜᱤᱫᱟᱹᱨ ᱴᱨᱤᱴᱢᱮᱱᱴ ᱦᱚᱸ ᱵᱟᱝ ᱠᱚ ᱧᱟᱢ ᱠᱮᱭᱟ᱾ ᱟᱨ ᱚᱱᱟ ᱯᱮᱯᱚᱨ ᱨᱮᱜᱮ ᱚᱞ ᱟᱠᱟᱱᱟ ᱫᱚ ᱚᱸᱰᱮᱱᱤᱡ ᱦᱮᱰᱢᱟᱥᱴᱚᱨ ᱢᱟᱨᱰᱤ, ᱩᱱᱤ ᱦᱚᱸ ᱚᱱᱟ ᱡᱚᱢ ᱨᱮ ᱞᱤᱯᱛᱚ ᱢᱮᱱᱟᱜ ᱟᱠᱟᱫᱮᱭᱟ᱾ ᱩᱱᱤ ᱦᱚᱸ ᱚᱸᱰᱮ ᱠᱷᱚᱱᱮ ᱦᱚᱲᱚᱯ ᱡᱚᱝ ᱠᱟᱱᱟ᱾ ᱜᱤᱫᱟᱹᱨᱟᱜ ᱡᱟᱦᱟᱸ ᱯᱩᱭᱥᱟᱹ ᱠᱚ ᱦᱤᱡᱩᱜ ᱠᱟᱱᱟ, ᱡᱚᱢ ᱧᱩ ᱠᱚ ᱦᱤᱡᱩᱜ ᱠᱟᱱᱟ, ᱚᱸᱰᱮ ᱠᱷᱚᱱᱮ ᱦᱚᱲᱚᱯ ᱡᱚᱝ ᱠᱟᱱᱟ᱾ ᱡᱩᱫᱤ ᱵᱟᱭ ᱦᱚᱲᱚᱯᱮᱫ ᱠᱷᱟᱱ ᱟᱡ ᱥᱚᱸᱜᱮ ᱥᱚᱸᱜᱮ ᱦᱩᱱᱟᱹᱝ ᱠᱟᱨᱡᱟᱱᱩᱥᱴᱷᱟᱱᱮ ᱤᱫᱤ ᱠᱮᱭᱟ᱾ ᱢᱮᱱᱠᱷᱟᱱ ᱩᱞᱴᱟᱹ ᱟᱡ ᱮ ᱞᱟᱹᱭᱟᱭ ᱠᱟᱱᱟ ᱩᱱᱤ ᱢᱚᱧᱡᱩ ᱨᱟᱱᱤ ᱥᱟᱦᱩ ᱪᱮ ᱢᱚᱧᱡᱩ ᱞᱚᱛᱟ ᱥᱟᱦᱩ, ᱱᱩᱭᱮ ᱞᱟᱹᱭᱟᱭ ᱠᱟᱱᱟ᱾ ᱟᱨ ᱩᱱᱤ ᱩᱞᱴᱟᱹ ᱦᱳᱥᱴᱮᱞ ᱨᱮ ᱥᱮᱱ ᱠᱟᱛᱮ ᱮ ᱫᱟᱞᱮᱫ ᱠᱚᱣᱟ᱾ ᱢᱮᱱᱠᱷᱟᱱ ᱢᱤᱫᱴᱟᱝ ᱥᱟᱱᱛᱟᱲ ᱦᱮᱰᱢᱟᱥᱴᱚᱨ ᱦᱚᱸ ᱢᱮᱱᱟᱜ ᱟᱠᱟᱫᱮᱭᱟ ᱟᱨ ᱩᱱᱤ ᱦᱚᱸ ᱚᱸᱰᱮ ᱞᱤᱯᱛᱚ ᱢᱮᱱᱟᱜ ᱟᱠᱟᱫᱮᱭᱟ᱾ ᱢᱮᱱᱫᱚ ᱵᱷᱟᱹᱵᱤ ᱠᱟᱜ ᱯᱮ, ᱚᱠᱟ ᱞᱮᱠᱟ ᱱᱩᱠᱩ ᱜᱤᱫᱟᱹᱨ ᱠᱚ ᱥᱤᱠᱠᱷᱟ ᱠᱚ ᱮᱢᱟ ᱠᱚᱣᱟ ᱟᱨ ᱚᱠᱟ ᱞᱮᱠᱟ ᱟᱵᱚᱨᱮᱱ ᱜᱤᱫᱟᱹᱨ ᱥᱤᱠᱠᱷᱟ ᱠᱚ ᱧᱟᱢᱟ ᱟᱨ ᱩᱱᱠᱩ ᱢᱟᱲᱟᱝ ᱥᱮᱫ ᱠᱚ ᱞᱟᱦᱟᱜᱼᱟ᱾